ᱜᱟᱭᱥ, ᱥᱟᱱᱟᱢ ᱧᱮᱧᱮᱞᱤᱭᱟᱹ ᱠᱚ ᱡᱚᱛᱚ ᱦᱚᱲ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱤᱧ ᱜᱮ ᱱᱟᱦᱟᱜ ᱪᱚᱱᱫᱨᱚ ᱥᱮᱠᱷᱚᱨ ᱦᱟᱸᱥᱫᱟ᱾ ᱟᱨ ᱛᱮᱦᱮᱧᱟᱜ ᱵᱷᱤᱰᱤᱭᱳ ᱨᱮᱫᱚ ᱱᱚᱜᱼᱚ ᱱᱚᱝᱠᱟ ᱱᱟᱦᱟᱜ ᱛᱮᱦᱮᱧ ᱫᱚ ᱱᱟᱣᱟ ᱟᱨ ᱞᱮ ᱦᱮᱡ ᱟᱠᱟᱱᱟ᱾ ᱟᱨ ᱟᱹᱰᱤ ᱥᱚᱠᱛᱚ ᱟᱹᱰᱤ ᱰᱷᱮᱨ ᱦᱟᱹᱠᱩ ᱞᱮ ᱤᱫᱤ ᱠᱚᱣᱟ ᱢᱮᱱᱛᱮ ᱞᱮ ᱟᱥᱟᱭᱮᱫᱼᱟ᱾ ᱟᱫᱚ ᱫᱮᱠᱷᱟ ᱡᱟᱣ, ᱠᱚᱲᱟ ᱠᱚ ᱮᱠ, ᱫᱩ, ᱛᱤᱱ, ᱪᱟᱨ ᱵᱟᱱᱫᱟ ᱪᱷᱩᱴᱟᱹᱣ ᱠᱟᱱᱟ ᱠᱚ, ᱟᱹᱰᱤ ᱠᱩᱨᱩᱢᱩᱴᱩ᱾ ᱵᱟᱝ, ᱢᱚᱬᱮ ᱦᱚᱲ ᱠᱚ ᱪᱷᱩᱴᱟᱹᱣ ᱠᱟᱱᱟ᱾ ᱟᱫᱚ ᱱᱟᱦᱟᱜ ᱛᱤᱱᱟᱹᱜ ᱦᱟᱹᱠᱩ ᱵᱚ ᱜᱚᱡ ᱠᱚᱣᱟ, ᱚᱱᱟ ᱫᱚ ᱱᱟᱦᱟᱜ ᱵᱷᱤᱰᱤᱭᱳ ᱨᱮᱜᱮ ᱱᱟᱦᱟᱜ ᱤᱧ ᱩᱫᱩᱜ ᱟᱵᱚᱱᱟ᱾ ᱟᱫᱚ ᱱᱚᱜᱼᱚ ᱱᱚᱝᱠᱟ ᱪᱷᱩᱴᱟᱹᱣ ᱠᱟᱱᱟ ᱵᱚ ᱦᱟᱹᱠᱩ ᱜᱚᱡ᱾ ᱦᱳᱭ ᱛᱚ᱾ ᱛᱚ ᱵᱚᱨᱛᱚᱢᱟᱱ ᱠᱮᱣᱴᱚ ᱨᱟᱡᱟ ᱠᱚ ᱪᱟᱞᱟᱜ ᱠᱟᱱᱟ ᱦᱟᱹᱠᱩ ᱜᱚᱡ ᱞᱟᱹᱜᱤᱫ ᱛᱮ᱾ ᱟᱵᱚ ᱱᱚᱣᱟ ᱦᱩᱭᱩᱜ ᱠᱟᱱᱟ ᱱᱟᱣᱟ ᱵᱚᱱᱫ ᱠᱟᱱᱟ᱾ ᱟᱨ ᱥᱟᱱᱛᱟᱲ ᱛᱮᱫᱚ ᱱᱟᱣᱟ ᱟᱦᱟᱨ᱾ ᱟᱵᱚ ᱥᱟᱱᱛᱟᱲ ᱛᱮ ᱱᱟᱣᱟ ᱟᱦᱟᱨ ᱠᱚ ᱢᱮᱛᱟᱜᱟᱜᱼᱟ᱾ ᱛᱚ ᱫᱮᱠᱷᱟ ᱡᱟᱣ ᱪᱤᱞᱤ ᱨᱚᱴᱮ ᱠᱚᱠᱚ ᱟᱹᱜᱩᱭᱮᱫ ᱠᱚᱣᱟ, ᱧᱮᱞ ᱠᱚᱣᱟ ᱵᱚ᱾ ᱡᱟᱞᱟᱢ ᱠᱚᱫᱚ ᱚᱠᱟᱭᱮᱱᱟ? ᱢᱟᱱᱮ ᱢᱤᱫ ᱫᱷᱟᱣ ᱨᱮ ᱯᱩᱱᱭᱟᱹ ᱡᱟᱞᱟᱢ ᱛᱮ ᱚᱨ ᱦᱩᱭᱩᱜ ᱠᱟᱱᱟ᱾ ᱟᱫᱚ ᱱᱟᱦᱟᱜ ᱱᱚᱰᱮ ᱫᱚ ᱱᱟᱦᱟᱜ ᱢᱟᱲᱟᱝ ᱛᱮ ᱱᱤᱱᱟᱹᱜ ᱠᱚ ᱞᱟᱜᱟᱣ ᱠᱟᱱᱟ᱾ बेटा तो ये की को बेंगली के लोग की। लेके आओ। ᱞᱟᱜᱟᱣ ᱠᱟᱱᱟ᱾ ᱦᱟᱛ ᱥᱟᱯᱷᱟ ᱥᱮᱫ ᱞᱟᱜᱟᱣ᱾ ᱥᱟᱯᱷᱟ ᱥᱮᱫ᱾ ᱵᱷᱟᱜᱮ ᱠᱟᱛᱮ ᱦᱚᱨᱚᱜ᱾ ᱱᱤᱛᱚᱜ ᱫᱚ ᱚᱱᱟ ᱞᱮᱠᱟ ᱫᱚ ᱵᱟᱹᱱᱩᱜᱼᱟ᱾ ᱩᱱᱠᱩ ᱫᱚ ᱵᱚᱛᱚᱨ ᱨᱮ ᱠᱚ ᱯᱟᱲᱟᱣ᱾ ᱱᱩᱭ ᱠᱚᱲᱟ ᱫᱚ ᱢᱚᱠᱚᱨ ᱨᱟᱥᱤ ᱠᱟᱱᱟᱭ ᱯᱟᱞᱮ᱾ ᱢᱮᱨᱚᱢ ᱨᱟᱥᱤ᱾ ᱴᱚᱯᱟᱴᱚᱯ 11᱾ ଡାକା କରେଇଲୁ, ଏଇ, ଛିଡ଼େଇ ଦେଲୁ କି ବୋକାଟା। ତୋତେ ଉଠେଇକି କହୁଛି ଛିଡ଼େଇ ଦେଇଛି, ଚୋର ନାଇଁ ତ। ᱟᱫᱚ ᱱᱟᱦᱟᱜ ᱛᱮᱦᱮᱧᱟᱜ ᱩᱛᱩ ᱫᱚ ᱱᱟᱦᱟᱜ ᱦᱩᱭᱱᱟ ᱛᱟᱵᱚ᱾ ᱟᱹᱵᱤᱱ ᱫᱚ ᱵᱚᱭᱦᱟ ᱚᱠᱟ ᱨᱤᱱᱤᱡ ᱠᱟᱱᱟ ᱵᱤᱱ? ᱟᱹᱞᱤᱧ ᱫᱚ ᱟᱢᱲᱟ ᱴᱚᱞᱟ᱾ ᱟᱢᱲᱟ ᱴᱚᱞᱟ ᱫᱚ ᱵᱟᱝ ᱜᱮ᱾ ᱞᱚᱸᱰᱟ ᱴᱚᱞᱟ᱾ ᱚᱠᱟ ᱨᱤᱱᱤᱡ ᱠᱟᱱᱟ ᱵᱤᱱ ᱞᱟᱹᱭ ᱵᱤᱱ ᱛᱟᱵᱚ? ᱟᱹᱛᱩ ᱫᱚ ᱟᱞᱮᱭᱟᱜ ᱫᱚ ᱦᱩᱭᱩᱜ ᱠᱟᱱᱟ ᱠᱟᱸᱡᱤᱭᱟᱯᱟᱲᱟ᱾ ᱟᱹᱵᱤᱱ ᱫᱚ ᱵᱚᱭᱦᱟ? ᱟᱹᱞᱤᱧ? ᱦᱳᱭ᱾ ᱟᱹᱞᱤᱧ ᱫᱚ ᱨᱟᱭᱥᱤᱝ ᱴᱩᱰᱩ᱾ ᱟᱨ ᱟᱹᱵᱤᱱ ᱫᱚ ᱵᱚᱛᱚᱞ ᱵᱟᱞᱟ? ᱦᱮᱸ? ᱩᱱᱤ ᱫᱚ ᱴᱩᱰᱩ ᱦᱩᱭᱩᱜ ᱠᱟᱱᱟ, ᱯᱟᱹᱞᱩ ᱴᱩᱰᱩ᱾ ᱟᱨ ᱟᱹᱵᱤᱱ ᱫᱚ ᱵᱚᱭᱦᱟ? ᱟᱹᱞᱤᱧᱟᱜ ᱧᱩᱛᱩᱢ ᱫᱚ ᱴᱷᱚᱯᱚᱝ ᱴᱩᱰᱩ ᱟᱨ ᱟᱹᱛᱩ ᱛᱟᱹᱞᱤᱧ ᱫᱚ ᱜᱟᱰᱟ ᱢᱩᱰᱩ᱾ ᱟᱪᱪᱷᱟ, ᱴᱷᱤᱠ ᱜᱮᱭᱟ᱾